ᱟᱨ ᱱᱚᱰᱮ ᱫᱚ ᱱᱟᱜ ᱤᱧ ᱠᱤᱨᱤᱧ ᱦᱮᱡ ᱟᱠᱟᱱᱟᱹᱧ, ᱤᱧ ᱵᱚᱨᱟ ᱩᱛᱩ ᱠᱤᱨᱤᱧ ᱫᱚ᱾ ᱥᱟᱱᱟᱢ ᱠᱚ ᱤᱧ ᱯᱟᱥᱴᱟ ᱠᱷᱚᱱ ᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱜ ᱱᱟᱣᱟ ᱢᱤᱫᱴᱤᱡ ᱵᱞᱚᱜ ᱨᱮ ᱥᱟᱹᱜᱩᱱ ᱫᱟᱨᱟᱢ ᱟᱯᱮ ᱯᱟᱥᱴᱟ ᱠᱷᱚᱱ᱾ ᱟᱨ ᱛᱮᱦᱮᱧ ᱫᱚ ᱦᱩᱭᱩᱜ ᱠᱟᱱᱟ, ᱛᱮᱦᱮᱧ ᱫᱚ ᱱᱟᱜ ᱦᱟᱹᱠᱩ ᱞᱮ ᱩᱛᱩ ᱠᱚᱣᱟ, ᱪᱮᱫᱟᱜ ᱥᱮ ᱥᱚᱱᱤᱵᱟᱨ ᱨᱚᱵᱤᱵᱟᱨ ᱠᱟᱱᱟ ᱥᱮ᱾ ᱟᱫᱚ ᱚᱱᱟ ᱠᱷᱟᱹᱛᱤᱨ ᱜᱟᱯᱟ ᱦᱚᱸ ᱨᱚᱵᱤᱵᱟᱨ ᱯᱟᱲᱟᱜ ᱠᱟᱱᱟ, ᱛᱮᱦᱮᱧ ᱦᱚᱸ ᱥᱚᱱᱤᱵᱟᱨ᱾ ᱟᱫᱚ ᱛᱮᱦᱮᱧᱟᱜ ᱵᱞᱚᱜ ᱨᱮᱜᱮ ᱜᱟᱯᱟ ᱯᱮ ᱠᱚᱱᱴᱤᱱᱤᱭᱩ ᱯᱮ ᱧᱮᱞ ᱫᱟᱲᱮᱭᱟᱜᱼᱟ᱾ ᱛᱚ ᱛᱮᱦᱮᱧ ᱫᱚ ᱱᱤᱭᱟᱹ ᱜᱮ᱾ ᱟᱨ ᱢᱤᱫᱴᱤᱡ ᱱᱟᱣᱟ ᱠᱷᱚᱵᱚᱨ ᱤᱧ ᱞᱟᱹᱭ ᱟᱯᱮ ᱞᱟᱹᱜᱤᱫᱼᱟ᱾ ᱟᱨ ᱦᱚᱞᱟ ᱞᱮ ᱪᱟᱞᱟᱣ ᱞᱮᱱᱟ, ᱡᱮᱦᱮᱛᱩ ᱪᱟᱞᱟᱣ ᱞᱮᱱᱟᱞᱮ ᱮᱱᱮᱡ᱾ ᱡᱩᱫᱤ ᱯᱮ ᱵᱟᱯᱮ ᱧᱮᱞ ᱟᱠᱟᱫ, ᱱᱚᱣᱟ ᱟᱭ ᱵᱚᱴᱚᱱ ᱱᱟᱜ ᱤᱧ ᱮᱢ ᱠᱟᱜᱼᱟ, ᱧᱮᱞ ᱯᱮ ᱱᱟᱦᱟᱜ᱾ ᱛᱚ ᱪᱷᱟᱹᱯᱨᱤ ᱠᱚᱲᱟ ᱰᱮᱱᱥ ᱵᱞᱚᱜ ᱡᱩᱫᱤ ᱯᱮ ᱵᱟᱯᱮ ᱧᱮᱞ ᱟᱠᱟᱫ, ᱛᱚ ᱟᱭ ᱵᱚᱴᱚᱱ ᱱᱟᱜ ᱤᱧ ᱫᱮᱠᱷᱟ ᱟᱲᱟᱜ ᱟᱯᱮ ᱱᱟᱜ, ᱧᱮᱞ ᱯᱮ᱾ ᱛᱚ ᱦᱩᱭᱩᱜᱼᱟ, ᱚᱱᱟ ᱞᱟᱹᱜᱤᱫ ᱤᱱᱴᱟᱨᱮᱥᱴᱤᱝ ᱵᱞᱚᱜ ᱟᱯᱮ ᱞᱟᱹᱜᱤᱫ ᱤᱧ ᱥᱮᱭᱟᱨ ᱟᱯᱮ ᱠᱟᱱᱟ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱟᱹᱜᱩ ᱞᱤᱧ ᱪᱟᱞᱟᱜ ᱞᱟᱹᱜᱤᱫ ᱱᱤᱛᱚᱜ ᱫᱚ ᱱᱟᱦᱟᱜ᱾ ᱟᱨ ᱠᱤᱱᱛᱩ ᱱᱟᱥᱮᱱᱟᱜ ᱰᱮᱨᱤ ᱧᱚᱜᱚᱜ ᱟᱹᱧ, ᱜᱟᱹᱫᱷᱩᱣᱟᱹ ᱧᱚᱜᱚᱜ ᱟᱹᱧ, ᱛᱩᱯᱩ ᱧᱚᱜᱚᱜ ᱟᱹᱧ᱾ ᱟᱨ ᱛᱩᱯᱩ ᱦᱩᱭ ᱯᱚᱨᱮᱧ ᱪᱟᱞᱟᱜᱼᱟ᱾ ᱛᱚ ᱱᱚᱰᱮ ᱠᱷᱚᱡ ᱜᱮ ᱵᱞᱚᱜ ᱫᱚᱧ ᱢᱩᱪᱟᱹᱫᱮᱜᱼᱟ᱾ ᱟᱨ ᱱᱤᱛᱚᱜ ᱫᱚ ᱱᱟᱦᱟᱜ ᱤᱧ ᱩᱰᱩᱠᱚᱜ ᱠᱟᱱᱟ ᱛᱩᱯᱩ ᱞᱟᱹᱜᱤᱫ, ᱤᱱᱟᱹ ᱯᱚᱨᱮ ᱵᱚᱱ ᱪᱟᱞᱟᱜᱼᱟ᱾ ᱪᱚᱞᱚ ᱵᱞᱚᱜ ᱵᱚᱱ ᱠᱚᱱᱴᱤᱱᱤᱭᱩᱭᱟ ᱠᱤᱪᱷᱩ ᱜᱷᱚᱱᱴᱟ ᱯᱚᱨᱮ᱾ ᱪᱚᱞᱚ ᱵᱚᱱ ᱪᱟᱞᱟᱣ ᱞᱮᱱᱜᱮ᱾ ᱛᱚ ᱱᱤᱛᱚᱜ ᱫᱚ ᱱᱟᱦᱟᱜ ᱩᱰᱩᱠᱚᱜ ᱞᱟᱹᱜᱤᱫ ᱟᱹᱞᱤᱧ, ᱵᱟᱹᱦᱩ ᱦᱚᱸ ᱪᱟᱞᱟᱜ ᱞᱟᱹᱜᱤᱫᱼᱟ ᱟᱨ ᱤᱧ ᱦᱚᱸ ᱱᱟᱦᱟᱜ, ᱵᱟᱱᱟ ᱦᱚᱲ ᱞᱤᱧ ᱪᱟᱞᱟᱣ ᱧᱚᱜᱚᱜ ᱞᱟᱹᱜᱤᱫᱼᱟ, ᱡᱟᱠᱤ ᱞᱚᱜᱚᱱ ᱧᱚᱜ ᱞᱤᱧ ᱪᱟᱞᱟᱜᱼᱟ᱾ ᱛᱚ ᱪᱚᱞᱚ ᱵᱚᱱ ᱪᱟᱞᱟᱣ ᱞᱮᱱᱜᱮ, ᱛᱟᱨᱯᱚᱨᱮ ᱵᱚᱱ ᱧᱮᱞᱟ ᱪᱮᱫ ᱪᱮᱫ ᱵᱟᱡᱟᱨ ᱨᱮ, ᱞᱳᱠᱟᱞ ᱵᱟᱡᱟᱨ, ᱟᱞᱮᱭᱟᱜ ᱡᱚᱜᱚᱛᱯᱩᱨ ᱞᱳᱠᱟᱞ ᱵᱟᱡᱟᱨ ᱤᱯᱤᱠᱚᱞ᱾ ᱪᱚᱞᱚ ᱵᱚᱱ ᱪᱟᱞᱟᱣ ᱞᱮᱱᱜᱮ, ᱛᱟᱨᱯᱚᱨᱮ ᱵᱚᱱ ᱠᱚᱱᱴᱤᱱᱤᱭᱩᱭᱟ ᱵᱞᱚᱜ᱾ ᱱᱤᱛᱚᱜ ᱫᱚ ᱦᱟᱸᱜ ᱟᱨ ᱱᱚᱜᱼᱚᱸᱰᱮ ᱱᱟᱦᱟᱜ ᱥᱟᱭᱠᱮᱞ ᱢᱮᱱᱟᱜ ᱟᱠᱟᱫᱼᱟ᱾ ᱟᱨ ᱱᱤᱛᱚᱜ ᱫᱚ ᱱᱟᱦᱟᱜ ᱞᱤᱧ ᱩᱰᱩᱠᱚᱜ ᱠᱟᱱᱟ᱾ ᱟᱨ ᱱᱤᱛᱚᱜ ᱫᱚ ᱪᱚᱞᱚ ᱵᱚᱱ ᱪᱟᱞᱟᱜᱼᱟ᱾ ᱵᱟᱹᱦᱩ ᱠᱟᱹᱡ ᱱᱟᱦᱟᱜ ᱜᱩᱯᱪᱩᱯ ᱡᱚᱢ ᱱᱟᱦᱟᱜ ᱡᱚᱢ ᱧᱚᱜᱮᱜᱼᱟ᱾ ᱟᱹᱞᱤᱧ ᱡᱚᱢ ᱧᱚᱜᱮᱜᱼᱟ ᱱᱚᱰᱮ ᱠᱟᱹᱡ᱾ ᱛᱚ ᱛᱟᱨᱯᱚᱨᱮ ᱚᱱᱟ ᱟᱨ ᱪᱮᱫ ᱠᱚ ᱠᱤᱨᱤᱧ ᱦᱩᱭᱩᱜᱼᱟ, ᱛᱚ ᱪᱚᱞᱚ ᱵᱚᱱ ᱪᱟᱞᱟᱣ ᱞᱮᱱᱜᱮ, ᱱᱟᱥᱮᱱᱟᱜ ᱡᱚᱢ ᱦᱩᱭ ᱞᱮᱱᱠᱷᱟᱱ ᱫᱚ ᱪᱟᱞᱟᱜ ᱟᱵᱚᱱ᱾ ᱚᱸᱰᱮ ᱱᱟᱦᱟᱜ ᱡᱤᱞ ᱞᱮ ᱠᱤᱨᱤᱧᱟ, ᱪᱟᱞᱟᱜ ᱟᱹᱞᱤᱧ ᱦᱟᱸᱜ᱾ ᱛᱚ ᱦᱟᱸᱰᱮ ᱠᱷᱚᱡ ᱢᱟᱞᱤᱧ ᱦᱮᱡ ᱮᱱᱟ, ᱛᱚᱞᱤᱧ ᱪᱟᱞᱟᱜᱼᱟ ᱱᱟᱦᱟᱜ ᱱᱤᱛᱚᱜ ᱫᱚ ᱱᱟᱦᱟᱜ᱾ ᱟᱨ ᱱᱚᱸᱰᱮ ᱫᱚ ᱱᱟᱦᱟᱜ ᱤᱧ ᱠᱤᱨᱤᱧ ᱦᱮᱡ ᱟᱠᱟᱱᱟᱹᱧ, ᱤᱧ ᱵᱚᱨᱟ ᱩᱛᱩ ᱠᱤᱨᱤᱧ ᱫᱚ ମିଶିକି 30 ଟଙ୍କାର, ମିଶିକି ଦିଅ 30 ଟଙ୍କା। ପାର୍ସଲ, ହଁ। ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ, ᱤᱧ ᱫᱚ ᱱᱟᱦᱟᱜ ᱤᱧ ᱫᱩᱲᱩᱵ ᱟᱠᱟᱱᱟ ᱟᱨ ᱱᱚᱰᱮ ᱱᱟᱦᱟᱜ ᱡᱤᱞ ᱞᱤᱧ ᱠᱤᱨᱤᱧᱮᱜᱼᱟ᱾ ᱛᱮᱦᱮᱧ ᱢᱟ ᱦᱟᱹᱠᱩ ᱠᱚᱢᱟ ᱵᱟᱭ ᱧᱟᱢ ᱞᱮᱱᱟ, ᱟᱫᱚ ᱚᱱᱟ ᱠᱷᱟᱹᱛᱤᱨ ᱡᱤᱞ ᱱᱟᱦᱟᱜ ᱠᱤᱨᱤᱧ ᱤᱫᱤ ᱦᱩᱭᱩᱜ ᱠᱟᱱᱟ᱾ ᱟᱨ ᱚᱸᱰᱮ ᱱᱟᱦᱟᱜ ᱵᱚᱨᱟ ᱠᱚᱧ ᱠᱤᱨᱤᱧ ᱵᱟᱲᱟ ᱜᱚᱫ ᱠᱮᱜᱼᱟ ᱟᱭᱳ ᱛᱟᱠᱚ ᱞᱟᱹᱜᱤᱫ᱾ ᱟᱹᱞᱤᱧ ᱢᱟᱞᱤᱧ ᱜᱩᱯᱪᱩᱯ ᱱᱟᱦᱟᱜ ᱞᱤᱧ ᱡᱚᱢ ᱠᱮᱜᱼᱟ᱾ ᱟᱫᱚ ᱫᱟᱹᱭ ᱟᱨ ᱟᱭᱳ ᱠᱚ ᱟᱨ ᱵᱟᱹᱵᱩ ᱜᱤᱫᱽᱨᱟᱹ ᱠᱚ ᱢᱮᱱᱟᱜ ᱟᱠᱟᱫ ᱠᱚᱣᱟ, ᱟᱨ ᱤᱨᱤᱞ ᱠᱩᱲᱤ ᱦᱚᱸ ᱟᱨ ᱢᱤᱫ ᱦᱚᱲ ᱥᱟᱶᱛᱮ, ᱚᱱᱟ ᱥᱟᱶᱛᱮ ᱢᱮᱱᱟᱜ ᱟᱠᱟᱫᱮᱭᱟ᱾ ᱛᱚ ᱚᱱᱟ ᱥᱟᱶᱛᱮ ᱩᱱᱠᱩ ᱞᱟᱹᱜᱤᱫ ᱫᱚ ᱱᱟᱦᱟᱜ ᱵᱚᱨᱟᱧ ᱤᱫᱤ ᱛᱚᱨᱟᱭᱮᱜᱼᱟ, ᱪᱮᱫᱟᱜ ᱥᱮ ᱮᱠᱞᱟ ᱡᱚᱢ ᱦᱚᱸ ᱵᱮᱥ ᱦᱚᱸ ᱵᱟᱝ ᱠᱟᱱᱟ᱾ ᱛᱚ ᱪᱚᱞᱚ ᱵᱚᱱ ᱛᱟᱦᱮᱱᱟ᱾ ᱥᱮᱛᱟ ᱪᱮᱫ ᱤᱧ ᱫᱚ ᱤᱭᱩᱴᱩᱵᱽ ᱨᱮ ᱟᱲᱟᱜ ᱠᱷᱟᱱ ᱤᱱᱥᱴᱟᱜᱨᱟᱢ ᱨᱮ ᱵᱟᱹᱧ ᱟᱲᱟᱜᱟ, ᱤᱱᱥᱴᱟᱜᱨᱟᱢ ᱨᱮ ᱵᱟᱹᱧ ᱟᱲᱟᱜᱟ, ᱤᱭᱩᱴᱩᱵᱽ ᱵᱟᱨᱭᱟ ᱨᱮ ᱛᱚ᱾ ᱞᱤᱧ ᱥᱮᱴᱮᱨ ᱦᱩᱭ ᱜᱚᱫ ᱠᱟᱱᱟ᱾ ᱪᱮᱫ? ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨ ᱦᱩᱭ ᱠᱟᱱᱟ ᱟᱨ ᱱᱚᱰᱮ ᱜᱮ ᱱᱟᱦᱟᱜ ᱵᱞᱚᱜ᱾ ᱦᱟᱱᱮ ᱫᱚ, ᱚᱱᱮ, ᱚᱱᱮ᱾ ᱚᱸᱰᱮ ᱫᱚ ᱱᱟᱦᱟᱜ ᱡᱚᱢᱮ ᱪᱷᱩᱴᱟᱹᱣ ᱠᱟᱱᱟ ᱵᱟᱹᱦᱩ᱾ ᱟᱨ ᱡᱩᱫᱤ ᱯᱮ ᱠᱩᱥᱤᱭᱟᱠᱟᱫ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱚᱰᱮ ᱜᱮ ᱱᱟᱦᱟᱜ ᱵᱞᱚᱜ ᱫᱚ ᱢᱩᱪᱟᱹᱫᱚᱜ ᱠᱟᱱᱟ᱾ ᱟᱨ ᱢᱩᱪᱟᱹᱫ ᱚᱠᱛᱚ ᱨᱮ ᱡᱚᱦᱟᱨ ᱜᱮ᱾